ᱠᱟᱱᱟ ᱢᱟᱥᱮ? ᱠᱷᱟᱹᱞᱤ ᱟᱹᱠᱷᱱᱤ ᱰᱟᱝ ᱛᱮᱜᱮ ᱠᱚ ᱠᱩᱱᱴᱩᱡ ᱠᱮᱫᱮ ᱞᱮᱠᱟ ᱜᱮ ᱱᱟᱠᱚ ᱨᱚᱲ ᱠᱮᱫᱮᱧ ᱫᱚ᱾ ᱪᱮᱛᱟᱱ ᱴᱚᱞᱟ ᱯᱩᱨᱠᱩᱴᱟᱹ ᱦᱚᱲ ᱧᱩ ᱪᱟᱞᱟᱣ ᱞᱮᱱᱟ᱾ ᱚᱸᱰᱮ ᱵᱩᱰᱷᱤ ᱮᱨᱟ ᱠᱚ ᱢᱮᱛᱟᱹᱧ ᱠᱟᱱᱟ, "ᱟᱯᱮ ᱢᱟᱱᱩ ᱵᱟᱹᱦᱩ ᱫᱚ ᱚᱠᱟᱨᱮ ᱡᱟᱶᱟᱭ ᱩᱪᱟᱹᱲᱚᱜ ᱠᱟᱱᱟᱭ? ᱦᱚᱞᱟ ᱦᱟᱴ ᱨᱮᱠᱚ ᱧᱮᱞ ᱟᱠᱟᱫᱮᱭᱟ᱾" ᱥᱮᱱᱟ ᱵᱟᱪᱷᱟ ᱯᱩᱨᱠᱩᱴᱟᱹᱢ ᱦᱟᱺᱰᱤᱢ ᱧᱩᱭᱟ? ᱤᱧ ᱢᱟ ᱠᱷᱟᱹᱞᱤ ᱯᱩᱨ ᱠᱚ ᱯᱩᱨᱤᱧ ᱥᱟᱨᱜᱚᱢ ᱯᱟᱨᱚᱢ ᱤᱫᱤ ᱠᱮᱭᱟ᱾ ᱤᱧ ᱢᱟ ᱱᱚᱣᱟ ᱠᱚ ᱠᱟᱛᱷᱟ ᱟᱸᱡᱚᱢ ᱠᱟᱛᱮ ᱠᱷᱟᱹᱞᱤ ᱦᱚᱲᱢᱚ ᱛᱤᱧ ᱠᱚ ᱠᱷᱟᱹᱞᱤ ᱚᱠᱟ ᱞᱮᱠᱟ ᱨᱟᱹᱜᱤ ᱛᱮᱢᱟ ᱛᱤᱨᱢᱤᱨ ᱪᱟᱵᱟᱭᱮᱱ ᱛᱤᱧᱟᱹ᱾ ᱦᱟᱯᱮ ᱢᱟᱱᱩ ᱵᱮᱴᱟᱧ ᱦᱚᱦᱚᱣᱟᱭ ᱜᱮ᱾ ᱱᱚᱣᱟ ᱠᱟᱛᱷᱟ ᱫᱚ ᱡᱷᱚᱛᱚ ᱥᱟᱹᱨᱤ ᱠᱟᱛᱷᱟᱧ ᱞᱟᱹᱭ ᱟᱭᱟ᱾ ᱟᱨ ᱛᱮᱦᱮᱧ ᱨᱮᱜᱮ ᱡᱷᱚᱛᱚ ᱠᱟᱛᱷᱟᱧ ᱞᱟᱹᱭ ᱟᱭᱟ᱾ ᱢᱟᱱᱩ ᱵᱮᱴᱟ, ᱢᱟᱱᱩ, ᱮ ᱢᱟᱱᱩ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱟᱨᱮᱢ ᱡᱟᱹᱯᱤᱫ ᱟᱠᱟᱫ ᱜᱮᱭᱟ ᱥᱮᱢ ᱵᱮᱸᱜᱮᱫ ᱟᱠᱟᱫ? ᱞᱚᱜᱚᱱ ᱱᱚᱛᱮ ᱩᱰᱩᱠᱚᱜ ᱢᱮᱥᱮ᱾ ᱟᱨ ᱪᱮᱫ ᱠᱚ ᱭᱟ ᱟᱢ ᱫᱚ ᱱᱩᱱᱟᱹᱝ ᱛᱟᱞᱟ ᱟᱫᱷᱟ ᱧᱤᱫᱟᱹ ᱠᱟᱹᱣᱵᱟᱹᱣ ᱟᱠᱟᱫ ᱜᱮᱢ ᱛᱟᱦᱮᱱᱟ? ᱦᱚᱲ ᱫᱚ ᱥᱩᱠ ᱛᱮ ᱡᱟᱹᱯᱤᱫ ᱦᱚᱸ ᱵᱟᱢ ᱡᱟᱹᱯᱤᱫ ᱦᱚᱪᱚ ᱟᱠᱚᱣᱟ ᱥᱮ ᱪᱮᱫ? ᱟᱨᱮ ᱵᱟᱵᱟ, ᱤᱧ ᱠᱟᱛᱷᱟᱧ ᱟᱸᱡᱚᱢ ᱟᱠᱟᱫ, ᱤᱧ ᱨᱟᱹᱜᱤᱧ ᱵᱩᱡᱷᱟᱹᱣᱮᱭᱟ᱾ ᱟᱢ ᱠᱟᱛᱷᱟᱢ ᱟᱸᱡᱚᱢ ᱨᱮᱥᱮ ᱫᱚ ᱨᱟᱹᱜᱤ ᱫᱚᱢ ᱵᱩᱡᱷᱟᱹᱣᱟ᱾ ᱮᱭᱳ, ᱪᱮᱫ ᱠᱟᱛᱷᱟᱢ ᱟᱸᱡᱚᱢ ᱟᱠᱟᱫ ᱛᱮ ᱱᱚᱝᱠᱟ ᱨᱟᱹᱜᱤ ᱫᱚ ᱟᱢ ᱫᱚᱢ ᱵᱩᱡᱷᱟᱹᱣᱮᱫ ᱛᱮ? ᱤᱧ ᱫᱚ ᱪᱮᱛᱟᱱ ᱴᱚᱞᱟ ᱯᱩᱨᱠᱩᱴᱟᱹᱢ ᱦᱚᱲ ᱧᱩ ᱪᱟᱞᱟᱣ ᱞᱮᱱᱟ᱾ ᱚᱸᱰᱮ ᱵᱩᱰᱷᱤ ᱮᱨᱟ ᱠᱚ ᱢᱮᱛᱟᱹᱧ ᱠᱟᱱᱟ, "ᱟᱢ ᱵᱟᱹᱦᱩ ᱫᱚ ᱚᱠᱟ ᱪᱚ ᱡᱟᱶᱟᱭ ᱩᱪᱟᱹᱲᱚᱜ ᱠᱟᱱᱟ᱾" ᱪᱮᱫ ᱮᱢ ᱞᱟᱹᱭ ᱠᱮᱭᱟ ᱭᱳ? ᱤᱧ ᱵᱟᱹᱦᱩ ᱡᱟᱶᱟᱭ ᱩᱪᱟᱹᱲᱚᱜ ᱠᱟᱱᱟ? ᱦᱳᱭ, ᱦᱚᱞᱟ ᱦᱟᱴ ᱨᱮᱠᱚ ᱧᱮᱞ ᱟᱠᱟᱫᱮᱭᱟ᱾ ᱪᱮᱫ ᱮᱢ ᱞᱟᱹᱭ ᱠᱮᱭᱟ? ᱦᱚᱞᱟ ᱦᱟᱴ ᱨᱮᱠᱚ ᱧᱮᱞ ᱟᱠᱟᱫᱮᱭᱟ? ᱦᱳᱭ, ᱫᱩ ᱥᱮ ᱵᱟᱹᱦᱩ ᱟᱭ ᱢᱮ᱾ ᱴᱷᱤᱠ ᱜᱮᱭᱟ ᱭᱳ, ᱦᱟᱯᱮ ᱵᱟᱹᱦᱩ ᱧᱚᱜ ᱟᱭ ᱜᱮ᱾ ᱟᱞᱟᱝ ᱱᱚᱣᱟ ᱠᱟᱛᱷᱟ ᱡᱚᱛᱚ ᱞᱟᱝ ᱥᱟᱞᱟ ᱜᱚᱴᱟᱭᱟ ᱛᱮᱦᱮᱧ᱾ ᱟᱢ ᱥᱟᱹᱨᱤᱢ ᱞᱟᱹᱭᱟ ᱥᱮ ᱠᱷᱟᱹᱞᱤᱢ ᱞᱟᱹᱭᱟ? ᱦᱳᱭ, ᱫᱩ ᱞᱚᱜᱚᱱ ᱦᱚᱦᱚ ᱜᱚᱫ ᱟᱭ ᱢᱮ᱾ ᱦᱮᱸ, ᱢᱟᱹᱞᱤ, ᱢᱟᱹᱞᱤ᱾ ᱱᱩᱭ ᱥᱚᱲᱟ ᱢᱟᱹᱡᱩ ᱛᱤᱱᱟᱹᱜ ᱡᱳᱨ ᱛᱟᱨᱟᱭ ᱡᱟᱹᱯᱤᱫ ᱠᱟᱣᱱᱟ᱾ ᱫᱮᱞᱟ ᱥᱮ ᱞᱚᱜᱚᱱ ᱦᱮᱡ ᱞᱮᱱ ᱢᱮ᱾ ᱦᱮᱸ, ᱢᱟᱹᱞᱤ, ᱢᱟᱹᱞᱤ, ᱞᱚᱜᱚᱱ ᱦᱮᱡ ᱞᱮᱱ ᱢᱮ ᱥᱮ᱾ ᱟᱢ ᱥᱟᱹᱨᱤᱢ ᱞᱟᱹᱭᱟ ᱭᱳ? ᱦᱟᱴ ᱨᱮᱠᱚ ᱧᱮᱞ ᱞᱮᱫᱮᱭᱟ? ᱧᱮᱞ ᱟᱠᱟᱫᱟ ᱵᱟᱭ ᱪᱮᱫ ᱛᱟᱠᱚ? ᱪᱮᱫ ᱪᱤᱠᱟᱹᱭᱮᱱᱟ ᱜᱚ? ᱟᱹᱠᱤᱱ ᱫᱚ ᱦᱟᱺᱰᱤ ᱠᱚᱠᱤᱱ ᱪᱚᱯᱚᱡ ᱠᱟᱛᱮ ᱢᱤᱫ ᱧᱤᱫᱟᱹ ᱠᱤᱱ ᱵᱚᱴᱚᱨ ᱵᱚᱴᱚᱨᱚᱜᱼᱟ, ᱦᱚᱲ ᱡᱟᱹᱯᱤᱫ ᱦᱚᱸ ᱵᱟᱹᱠᱤᱱ ᱡᱟᱹᱯᱤᱫ ᱦᱚᱪᱚ ᱟᱠᱚᱣᱟ᱾ ᱪᱮᱫ ᱮᱢ ᱞᱟᱹᱭ ᱠᱮᱭᱟ? ᱟᱹᱞᱤᱧ ᱫᱚ ᱦᱟᱺᱰᱤ ᱠᱚᱞᱤᱧ ᱧᱩ ᱠᱟᱜ ᱛᱮ ᱞᱤᱧ ᱵᱷᱚᱴᱚᱨ ᱵᱷᱚᱴᱚᱨᱚᱜ ᱠᱟᱱᱟ, ᱟᱨ ᱟᱢ ᱫᱚ ᱚᱲᱟᱜ ᱵᱷᱤᱛᱤᱨ ᱨᱮ ᱵᱮᱥ ᱴᱷᱤᱠ ᱥᱟᱲᱟ ᱠᱟᱛᱮᱢ ᱦᱟᱰᱟᱨ ᱦᱟᱰᱟᱨ ᱢᱩᱫᱩᱨ ᱡᱚᱝ ᱠᱟᱱᱟ᱾ ᱦᱳᱭ, ᱪᱮᱫ ᱠᱟᱛᱷᱟ ᱞᱟᱹᱭ ᱟᱫ ᱢᱮ? ᱢᱟᱹᱞᱤ, ᱥᱟᱹᱨᱤ ᱥᱟᱹᱨᱤ ᱠᱟᱛᱷᱟ ᱞᱟᱹᱭ ᱢᱮ ᱢᱟᱹᱞᱤ᱾ ᱦᱚᱞᱟ ᱦᱟᱴᱮᱢ ᱪᱟᱞᱟᱣ ᱞᱮᱱ ᱫᱚ, ᱚᱠᱚᱭ ᱠᱚᱲᱟ ᱥᱟᱞᱟᱜ ᱮᱢ ᱨᱚᱯᱚᱲ ᱠᱟᱱ ᱛᱟᱦᱮᱸᱫ? ᱮ ᱜᱚ, ᱩᱱᱤ ᱢᱟ ᱤᱧ ᱢᱟᱨᱟᱝ ᱵᱟᱹᱵᱩ ᱯᱩᱱᱤᱧ ᱫᱟᱫᱟ ᱠᱟᱱᱟᱭ᱾ ᱦᱮᱸ ᱛᱚ ᱱᱟ ᱪᱟᱞᱟᱠᱤ, ᱩᱱᱤ ᱫᱚ ᱟᱢ ᱢᱟᱨᱟᱝ ᱫᱟᱫᱟ ᱥᱮ ᱥᱮᱫᱟᱭ ᱦᱮᱨᱮᱞ ᱢᱮ ᱠᱟᱱᱟᱭ ᱱᱟ? ᱭᱳ, ᱢᱚᱡᱽ ᱛᱮ ᱥᱟᱢᱵᱲᱟᱣ ᱠᱟᱛᱮ ᱵᱤᱱ ᱨᱚᱲᱟ, ᱟᱨ ᱵᱟᱝᱠᱷᱟᱱ ᱦᱟᱱᱦᱟᱨ ᱵᱩᱰᱷᱤ ᱢᱮᱱᱛᱮ ᱦᱚᱸ ᱵᱟᱹᱧ ᱢᱟᱱᱟᱣ ᱵᱤᱱᱟ᱾ ᱧᱮᱞᱮ ᱢᱮ ᱵᱮᱴᱟ, ᱧᱮᱞᱮ ᱢᱮ, ᱚᱠᱟ ᱞᱮᱠᱟ ᱤᱧ ᱪᱮᱛᱟᱱ ᱨᱮ ᱪᱚᱲ ᱠᱮ ᱪᱟᱯᱚᱲ ᱨᱚᱲᱮ ᱨᱩᱣᱟᱹᱲᱮᱜᱼᱟ᱾ ᱯᱟᱦᱟᱨᱮ ᱢᱮᱛᱟᱢ ᱠᱟᱱᱟᱭ, ᱢᱟᱹᱞᱤ, ᱯᱟᱦᱟᱨ ᱚᱫᱮ ᱢᱮ᱾ ᱥᱟᱹᱨᱤ ᱥᱟᱹᱨᱤ ᱠᱟᱛᱷᱟ ᱞᱟᱹᱭ ᱢᱮ ᱢᱟᱹᱞᱤ, ᱥᱟᱹᱨᱤ ᱥᱟᱹᱨᱤ ᱠᱟᱛᱷᱟ ᱞᱟᱹᱭ ᱢᱮ᱾ ᱦᱚᱞᱟ ᱦᱟᱴᱮᱢ ᱪᱟᱞᱟᱣ ᱞᱮᱱ ᱫᱚ, ᱚᱠᱚᱭ ᱠᱚᱲᱟ ᱥᱟᱞᱟᱜ ᱮᱢ ᱨᱚᱯᱚᱲ ᱠᱟᱱ ᱛᱟᱦᱮᱸᱫ? ᱟᱨ ᱡᱩᱫᱤ ᱟᱢ ᱥᱟᱹᱨᱤ ᱥᱟᱹᱨᱤ ᱠᱟᱛᱷᱟ ᱵᱟᱢ ᱞᱟᱹᱭᱟ ᱢᱮᱱᱠᱷᱟᱱ ᱪᱮᱛᱟᱱ ᱴᱚᱞᱟ, ᱞᱟᱛᱟᱨ ᱴᱚᱞᱟ ᱜᱚᱴᱟ ᱜᱚᱦᱚᱲ ᱟᱹᱪᱩᱨ ᱟᱛᱤᱧ ᱫᱟᱞ ᱢᱮᱭᱟ ᱢᱟᱹᱞᱤ, ᱜᱚᱦᱚᱲ ᱟᱹᱪᱩᱨ ᱟᱛᱤᱧ ᱞᱟᱹᱭ ᱢᱮᱭᱟ᱾ ᱞᱟᱹᱭ ᱢᱮ ᱢᱟᱹᱞᱤ, ᱦᱚᱞᱟ ᱫᱚ ᱦᱟᱴᱮᱢ ᱪᱟᱞᱟᱣ ᱞᱮᱱᱟ, ᱚᱠᱚᱭ ᱠᱚᱲᱟ ᱥᱟᱶ ᱮᱢ ᱨᱚᱯᱚᱲ ᱠᱟᱱ ᱛᱟᱦᱮᱸᱫ? ᱯᱟᱹᱛᱭᱟᱹᱜ ᱢᱮ ᱜᱚ, ᱤᱧ ᱫᱚ ᱚᱱᱠᱟᱱ ᱵᱟᱹᱲᱤᱡ ᱠᱟᱹᱢᱤ ᱫᱚ ᱵᱟᱹᱧ ᱠᱟᱹᱢᱤ ᱟᱠᱟᱫᱼᱟ᱾ ᱟᱢ ᱫᱚ ᱢᱚᱴᱟ ᱢᱚᱴᱟ ᱱᱤᱝᱠᱟᱹ ᱛᱮᱫᱚ ᱵᱟᱢ ᱯᱟᱹᱛᱭᱟᱹᱜ ᱜᱮᱭᱟ᱾ ᱟᱢ ᱫᱚ ᱛᱮᱦᱮᱧ ᱫᱟᱞ ᱫᱟᱞ ᱛᱤᱧ ᱞᱟᱹᱭ ᱦᱚᱪᱚ ᱢᱮᱭᱟ ᱢᱟᱹᱞᱤ, ᱫᱟᱞ ᱫᱟᱞ ᱛᱤᱧ ᱞᱟᱹᱭ ᱦᱚᱪᱚ ᱢᱮᱭᱟ᱾ ᱞᱟᱹᱭ ᱢᱮ ᱢᱟᱹᱞᱤ, ᱞᱟᱹᱭ ᱢᱮ, ᱦᱚᱞᱟ ᱚᱠᱚᱭ ᱠᱚᱲᱟ ᱥᱟᱶ ᱮᱢ ᱨᱚᱯᱚᱲ ᱠᱟᱱ ᱛᱟᱦᱮᱸᱫ? ᱯᱟᱹᱛᱭᱟᱹᱜ ᱢᱮ ᱜᱚ᱾ ᱵᱟᱢ ᱞᱟᱹᱭ ᱜᱮᱭᱟ ᱵᱟᱝ ᱥᱮ? ᱟᱢ ᱫᱚ ᱵᱟᱢ ᱞᱟᱹᱭ ᱜᱮᱭᱟ᱾ ᱯᱟᱹᱛᱭᱟᱹᱜ ᱢᱮ ᱜᱚ, ᱤᱧ ᱫᱚ ᱟᱢ ᱫᱚ ᱵᱟᱢ ᱞᱟᱹᱭᱟ, ᱤᱱᱠᱟᱹ ᱛᱮᱫᱚ ᱵᱟᱢ ᱞᱟᱹᱭ ᱜᱮᱭᱟ᱾ ᱟᱢ ᱫᱚ ᱛᱮᱦᱮᱧ ᱫᱟᱞ ᱫᱟᱞ ᱛᱤᱧ ᱞᱟᱹᱭ ᱦᱚᱪᱚ ᱢᱮᱭᱟ᱾ ᱟᱢ ᱫᱚ ᱛᱮᱦᱮᱧ ᱫᱟᱞ ᱫᱟᱞ ᱛᱤᱧ ᱯᱟᱹᱛᱭᱟᱹᱣ ᱦᱚᱪᱚ ᱢᱮᱭᱟ᱾ ᱮᱭ ᱭᱳ, ᱮᱭ᱾ ᱪᱚᱞᱚ, ᱟᱞᱟᱝ ᱫᱚ ᱦᱟᱸᱜ ᱞᱟᱛᱟᱨ ᱴᱚᱞᱟ ᱵᱷᱟᱹᱴᱤ᱾ ᱚᱸᱰᱮ ᱠᱩᱲᱤ ᱠᱩᱲᱤ ᱞᱟᱝ ᱴᱟᱠᱟ ᱞᱟᱝ ᱪᱚᱯᱚᱡ ᱟᱹᱜᱩᱣᱟᱫ ᱜᱮ, ᱤᱱᱟᱹ ᱛᱟᱭᱱᱚᱢ ᱱᱩᱭᱟᱜ ᱠᱟᱛᱷᱟᱧ ᱵᱩᱡᱷᱟᱹᱣᱮᱫᱼᱟ᱾ ᱯᱟᱸᱡᱟᱧ ᱢᱮ ᱫᱮᱞᱟ ᱞᱚᱜᱚᱱ᱾ ᱦᱤᱡᱩᱜ ᱢᱮ ᱞᱚᱜᱚᱱ᱾ ᱪᱟᱞᱟᱱᱟ ᱟᱹᱰᱤ ᱨᱟᱹᱛᱤ᱾ ᱛᱩᱭ ᱦᱟᱹᱠᱩ ᱞᱮᱠᱟ ᱯᱟᱦᱟᱲᱮᱢ ᱯᱟᱲᱟᱣ ᱠᱮᱜᱼᱟ ᱥᱮ ᱦᱚᱨᱚ? ᱦᱮᱸ ᱢᱟ, ᱟᱵᱮᱱ ᱟᱹᱰᱤ ᱯᱟᱹᱨᱣᱟᱹ ᱛᱮᱯᱮ ᱧᱩ ᱵᱩᱞᱩᱜ ᱠᱷᱟᱹᱛᱤᱨ ᱟᱨ ᱥᱟᱨᱟ ᱜᱷᱟᱹᱲᱤᱡ ᱯᱮ ᱛᱟᱯᱟᱢ ᱠᱷᱟᱹᱛᱤᱨ, ᱚᱱᱟ ᱟᱹᱲᱤᱥ ᱛᱮ ᱤᱧ ᱫᱚ ᱠᱚᱢ ᱵᱚᱭᱚᱥ ᱨᱤᱧ ᱡᱟᱶᱟᱭᱮᱱᱟ᱾ ᱛᱟᱦᱞᱮ ᱡᱩᱫᱤ ᱯᱮ ᱩᱱᱟᱹᱜ ᱯᱮ ᱫᱟᱞᱤᱧᱟ, ᱚᱠᱟ ᱥᱮᱫ ᱪᱚᱠᱤᱱ ᱪᱟᱞᱟᱣ ᱠᱟᱱᱟ, ᱟᱨᱚ ᱠᱤᱱ ᱦᱮᱡ ᱞᱮᱱᱠᱷᱟᱱ ᱟᱨᱚ ᱠᱤᱱ ᱫᱟᱞᱤᱧᱟ ᱟᱯᱮ᱾ ᱫᱟᱞᱤᱧᱟ ᱢᱮᱱᱛᱮ ᱪᱮ ᱩᱱᱟᱹᱜ ᱵᱤᱱ ᱫᱟᱞᱤᱧᱟ? ᱚᱱᱟ ᱫᱮᱭᱟ ᱠᱚᱢᱟ ᱵᱤᱞᱤᱭᱟᱜ ᱞᱮᱠᱟ ᱦᱟᱹᱥᱩᱧ ᱠᱟᱱ ᱫᱚ᱾ ᱪᱮᱫ ᱞᱮᱠᱟ ᱨᱮ ᱟᱫᱚᱧ ᱠᱟᱹᱢᱤᱭᱟ? ᱢᱟᱹᱞᱤ ᱢᱟᱹᱭ, ᱟᱢᱮᱢ ᱨᱟᱜᱮᱜᱼᱟ, ᱪᱮᱫᱟᱜ, ᱪᱮᱫ ᱠᱷᱟᱹᱛᱤᱨ? ᱮ ᱠᱩᱢᱟ, ᱦᱟᱯᱮ ᱯᱟᱨᱠᱚᱢᱤᱧ ᱵᱮᱞᱟᱢ ᱞᱮᱜᱮ, ᱫᱩᱲᱩᱵ ᱞᱮᱱ ᱢᱮ, ᱟᱫᱚᱧ ᱞᱟᱹᱭᱟᱢᱟ ᱡᱚᱛᱚ ᱠᱟᱛᱷᱟ᱾ ᱮ ᱠᱚᱢᱟ, ᱦᱚᱞᱟ ᱪᱮᱛᱟᱱ ᱴᱚᱞᱟ ᱦᱟᱱᱦᱟᱨᱤᱧ ᱵᱩᱰᱷᱤ ᱯᱩᱨᱠᱩᱴᱷᱟᱹ ᱦᱟᱺᱰᱤ ᱧᱩᱭ ᱪᱟᱞᱟᱣ ᱞᱮᱱᱟ᱾ ᱚᱱᱛᱮ ᱨᱮ ᱪᱮᱫ ᱠᱚᱪᱚᱭ ᱟᱸᱡᱚᱢ ᱟᱹᱜᱩ ᱠᱮᱜᱼᱟ᱾ ᱦᱮᱡ ᱠᱟᱛᱮ ᱡᱟᱶᱟᱭ ᱞᱟᱹᱭ ᱪᱚᱜᱽᱞᱟ ᱠᱮᱫᱮ ᱛᱮ ᱵᱟᱱᱟ ᱦᱚᱲ ᱛᱮ ᱢᱮᱥᱟ ᱠᱟᱛᱮ ᱟᱹᱰᱤ ᱡᱳᱨ ᱠᱤᱱ ᱫᱟᱞ ᱟᱠᱟᱫᱤᱧᱟ ᱠᱚᱢᱟ᱾ ᱢᱟᱹᱞᱤ ᱢᱟᱹᱭ, ᱱᱚᱣᱟ ᱫᱚ ᱪᱮᱫ ᱠᱟᱛᱷᱟᱢ ᱟᱸᱡᱚᱢᱟᱹᱧ ᱠᱟᱱᱟ ᱢᱟᱹᱞᱤ ᱢᱟᱹᱭ? ᱦᱟᱱᱦᱟᱨᱤᱧ ᱵᱩᱰᱷᱤ ᱫᱚ ᱪᱮᱫ ᱠᱚ ᱦᱟᱱᱟ ᱱᱟᱣᱟ ᱠᱟᱛᱷᱟᱭ ᱞᱟᱹᱭ ᱪᱷᱩᱵᱤ ᱠᱮᱫ ᱛᱮ ᱡᱟᱶᱟᱭ ᱛᱟᱹᱠᱤᱱ ᱫᱚ ᱢᱮᱥᱟ ᱠᱟᱛᱮ ᱠᱤᱱ ᱫᱟᱞ ᱠᱮᱫ ᱢᱮᱭᱟ ᱵᱤᱴᱤ? ᱮ ᱠᱚᱢᱟ, ᱚᱠᱚᱭ ᱪᱚᱠᱚ ᱞᱟᱹᱭᱟᱭ ᱠᱟᱱᱟ ᱪᱮᱛᱟ ᱤᱧᱤᱧ ᱡᱟᱶᱟᱭᱚᱜ ᱠᱟᱱᱟ ᱢᱮᱱᱛᱮ᱾ ᱮ ᱠᱚᱢᱟ, ᱟᱢᱮᱢ ᱞᱟᱹᱭ ᱫᱟᱲᱮᱭᱟᱜ ᱠᱟᱱᱟ ᱤᱧ ᱡᱟᱶᱟᱭ ᱩᱪᱟᱹᱲᱚᱜᱼᱟ ᱢᱮᱱᱛᱮ? ᱵᱤᱴᱤ, ᱢᱚᱱᱮ ᱠᱮᱴᱮᱡ ᱠᱟᱛᱮ ᱛᱟᱦᱮᱱ ᱢᱮ ᱵᱤᱴᱤ, ᱢᱚᱱᱮ ᱠᱮᱴᱮᱡ ᱠᱟᱛᱮ ᱛᱟᱦᱮᱱ ᱢᱮ᱾ ᱱᱩᱭ ᱟᱢ ᱠᱩᱢᱟᱹᱝ ᱛᱤᱱ ᱵᱷᱳᱨ ᱵᱟᱧᱪᱟᱣ ᱮ ᱛᱟᱦᱮᱱᱟ, ᱩᱱ ᱵᱷᱳᱨ ᱟᱢᱟᱜ ᱪᱮᱫ ᱦᱚᱸ ᱚᱥᱩᱵᱤᱫᱷᱟ ᱜᱮ ᱵᱟᱝ ᱦᱩᱭᱩᱜᱼᱟ᱾ ᱟᱨ ᱱᱩᱠᱤᱱ ᱮᱴᱟᱜ ᱦᱚᱲᱤᱡ ᱦᱚᱯᱚᱱ ᱮᱨᱟ ᱫᱟᱞ ᱛᱚᱞ ᱫᱚ ᱢᱤᱫᱴᱮᱱ ᱟᱹᱰᱤ ᱢᱟᱨᱟᱝ ᱠᱟᱹᱭ ᱠᱟᱱᱟ᱾ ᱱᱩᱠᱤᱱ ᱫᱚ ᱛᱤᱥᱚᱜ ᱢᱚᱬᱮ ᱦᱚᱲᱤᱧ ᱡᱟᱣᱨᱟ ᱟᱹᱠᱤᱱᱟ, ᱛᱚᱵᱮ ᱟᱹᱱᱤᱡ ᱠᱤᱱ ᱴᱷᱤᱠᱟᱹᱧᱟ ᱵᱤᱴᱤ᱾ ᱱᱩᱠᱤᱱ ᱫᱚ ᱛᱚᱵᱮ ᱟᱹᱱᱤᱡ ᱠᱤᱱ ᱴᱷᱤᱠᱟᱹᱧᱟ᱾ ᱢᱟ ᱛᱚᱵᱮ ᱵᱤᱴᱤ, ᱛᱟᱲᱟᱢ ᱠᱮᱜᱼᱟ᱾ ᱮ ᱠᱚᱢᱟ, ᱛᱟᱞᱟᱨᱮ ᱛᱟᱞᱟᱨᱮ ᱦᱮᱡ ᱵᱟᱲᱟᱜ ᱢᱮ ᱦᱳᱭ, ᱟᱨ ᱵᱟᱝᱠᱷᱟᱱ ᱱᱩᱠᱤᱱ ᱫᱚᱠᱤᱱ ᱫᱟᱞ ᱜᱚᱡ ᱜᱤᱰᱤ ᱠᱟᱹᱧᱟ ᱠᱚᱢᱟ᱾ ᱦᱳᱭ ᱵᱤᱴᱤ᱾ ᱢᱟᱹᱞᱤ᱾ ᱚᱠᱟᱨᱮ ᱢᱟᱹᱞᱤ? ᱭᱟ, ᱩᱛᱩ ᱠᱚᱢ ᱤᱥᱤᱱ ᱠᱮᱜᱼᱟ ᱥᱮ ᱵᱟᱝᱟ? ᱭᱟ, ᱪᱮᱫ ᱮᱢ ᱩᱛᱩ ᱠᱟᱣᱫᱤᱧᱟ ᱛᱮᱦᱮᱧ ᱫᱚ? ᱡᱤᱞ ᱥᱮ ᱦᱟᱹᱠᱩ, ᱦᱮᱸ? ᱦᱟᱺᱰᱤ ᱯᱟᱹᱣᱨᱟᱹ ᱧᱩ ᱢᱚᱡᱟ᱾ ᱦᱮᱸ, ᱤᱥᱟᱹ ᱵᱟᱠᱷᱟᱱ ᱢᱩᱴᱷᱮ ᱫᱟᱠᱟ ᱜᱮ ᱵᱟᱝ ᱡᱚᱢ ᱥᱟᱱᱟᱧ ᱠᱟᱱᱟ᱾ ᱪᱮᱫ ᱮᱢ ᱩᱛᱩ ᱠᱟᱣᱫᱤᱧᱟ? ᱞᱟᱹᱭ ᱢᱮ, ᱡᱤᱞ ᱥᱮ ᱦᱟᱹᱠᱩᱢ ᱩᱛᱩ ᱠᱟᱣᱫᱤᱧᱟ, ᱦᱮᱸ? ᱩᱛᱩ ᱫᱚ ᱵᱟᱹᱧ ᱪᱚᱸᱫᱟ ᱟᱠᱟᱫ ᱜᱚ᱾ ᱠᱩᱢᱟᱹᱝ ᱮ ᱦᱮᱡ ᱞᱮᱱ ᱛᱟᱦᱮᱸᱫ, ᱩᱱᱤ ᱥᱟᱞᱟᱜ ᱜᱤᱧ ᱜᱟᱯᱟᱞ ᱢᱟᱨᱟᱜ ᱠᱟᱱ ᱛᱟᱦᱮᱸᱫ᱾ ᱟᱨ ᱚᱲᱟᱜ ᱨᱮᱢᱟ ᱪᱮᱫ ᱩᱛᱩ ᱞᱮᱠᱟᱱ ᱡᱤᱱᱤᱥ ᱜᱮ ᱵᱟᱹᱪᱩᱜ ᱟᱹᱱᱤᱡ᱾ ᱟᱨ ᱪᱮᱫ ᱫᱚᱧ ᱩᱛᱩᱭᱟ? ᱪᱮᱫ ᱮᱢ ᱞᱟᱹᱭ ᱠᱮᱜᱼᱟ ᱵᱚᱞᱮ? ᱩᱛᱩ ᱫᱚ ᱵᱟᱢ ᱪᱚᱸᱫᱟ ᱟᱠᱟᱫ, ᱟᱨ ᱪᱮᱫ ᱮᱢ ᱞᱟᱹᱭ ᱠᱮᱜᱼᱟ? ᱩᱛᱩ ᱞᱮᱠᱟᱱ ᱡᱤᱱᱤᱥ ᱵᱟᱹᱱᱩᱜᱼᱟ? ᱮ, ᱩᱛᱩ ᱞᱮᱠᱟᱱ ᱡᱤᱱᱤᱥ ᱵᱟᱹᱱᱩᱜ ᱠᱷᱟᱱ ᱦᱟᱴ ᱵᱟᱢ ᱪᱟᱞᱟᱣ ᱞᱮᱱᱟ? ᱦᱟᱴ ᱠᱷᱚᱱ ᱛᱚᱢ ᱟᱹᱜᱩ ᱠᱮᱭᱟ ᱦᱩᱱᱟᱹᱝ᱾ ᱪᱮᱫ? ᱦᱟᱴᱤᱧ ᱪᱟᱞᱟᱜᱼᱟ? ᱟᱭᱟᱜ ᱦᱟᱴᱤᱧ ᱪᱟᱞᱟᱣ ᱠᱟᱛᱮ ᱵᱟᱹᱧ ᱡᱟᱶᱟᱭᱚᱜ ᱠᱟᱱ? ᱟᱫᱚ ᱪᱮᱫ ᱪᱚᱢ ᱵᱷᱟᱹᱵᱤ ᱠᱟᱱᱟ, ᱵᱟᱢ ᱡᱟᱶᱟᱭᱚᱜ ᱠᱟᱱᱟ ᱵᱟ? ᱦᱟᱯᱮ, ᱦᱟᱯᱮ, ᱟᱭᱳᱧ ᱦᱚᱦᱚᱣᱟᱭ ᱜᱮ᱾ ᱟᱭᱳ, ᱟᱭᱳ, ᱫᱮᱞᱟ, ᱫᱮᱞᱟ, ᱦᱮᱡ ᱞᱮᱱ ᱢᱮᱥᱮ, ᱪᱮᱫ ᱮᱢ ᱠᱟᱹᱢᱤ ᱠᱟᱱᱟ? ᱞᱚᱜᱚᱱ ᱦᱮᱡ ᱢᱮ ᱥᱮ ᱱᱚᱣᱟ ᱨᱟᱪᱟ ᱥᱮᱱ᱾ ᱪᱮᱫ ᱪᱤᱠᱟᱹᱭ ᱠᱟᱱᱟ ᱵᱮᱴᱟ? ᱱᱚᱝᱠᱟ ᱜᱟᱡᱮ ᱜᱟᱡᱮ ᱪᱮᱫᱟᱜ ᱮᱢ ᱦᱚᱦᱚᱣᱟᱭᱟ? ᱵᱟᱲᱜᱮ ᱢᱟᱹᱞᱤ ᱱᱚᱝᱠᱟ ᱠᱚ ᱯᱟᱹᱪᱩ ᱠᱮᱭᱟ ᱥᱮ ᱪᱮᱫ? ᱮᱭᱳ, ᱚᱱᱟ ᱠᱟᱛᱷᱟ ᱠᱚᱫᱚ ᱵᱟᱹᱧ ᱢᱮᱱᱮᱜᱼᱟ᱾ ᱤᱧᱤᱧ ᱞᱟᱹᱭᱮᱜᱼᱟ, ᱟᱵᱚ ᱚᱲᱟᱜ ᱛᱮ ᱩᱱᱤ ᱵᱟᱝᱨᱩ ᱠᱩᱢᱟᱹᱝ ᱮ ᱦᱮᱡ ᱞᱮᱱᱟ, ᱟᱢᱮᱢ ᱧᱮᱞ ᱟᱠᱟᱫᱮᱭᱟ ᱵᱟᱝ? ᱚ ᱛᱚ ᱵᱮᱴᱟ᱾ ᱤᱧ ᱢᱮᱱᱛᱮ ᱱᱚᱜᱼᱚᱭ ᱠᱩᱲᱤ ᱠᱷᱚᱱᱤᱧ ᱵᱩᱰᱷᱤᱭᱮᱱᱟ᱾ ᱢᱤᱫ ᱫᱤᱱ ᱜᱟᱱ ᱛᱮᱦᱚᱸ ᱫᱚ ᱮᱲᱮ ᱠᱟᱛᱷᱟ ᱢᱟ ᱵᱟᱹᱧ ᱞᱟᱹᱭ ᱠᱟᱫ ᱢᱮᱭᱟ᱾ ᱵᱟᱝ ᱟᱭᱳ, ᱢᱩᱴᱷᱮ ᱢᱩᱴᱷᱮ ᱟᱢ ᱫᱚ ᱵᱟᱢ ᱮᱲᱮ ᱠᱟᱹᱫᱤᱧᱟ᱾ ᱟᱨ ᱛᱮᱦᱮᱧ ᱟᱡ ᱠᱩᱢᱟᱹᱝ ᱦᱮᱡ ᱞᱮᱱᱟ ᱢᱮᱱᱛᱮ ᱤᱧ ᱢᱟ ᱱᱟᱥᱮ ᱦᱚᱸ ᱛᱚ ᱵᱟᱹᱧ ᱵᱟᱲᱟᱭ ᱟᱠᱟᱫ᱾ ᱟᱨ ᱛᱮᱦᱮᱧ ᱢᱟ ᱫᱤᱱ ᱥᱟᱨᱟ ᱜᱮ ᱤᱧ ᱢᱟ ᱚᱲᱟᱜ ᱨᱮ ᱢᱤᱱᱟᱹᱧᱟ᱾ ᱮ ᱭᱳ, ᱦᱮᱸ? ᱤᱧ ᱢᱮᱛᱟᱢ ᱠᱟᱹᱱᱟᱹᱧ ᱥᱟᱵᱮ ᱢᱮ᱾ ᱥᱟᱵᱮᱭᱟᱹᱧ? ᱵᱟᱹᱦᱩ ᱥᱟᱵᱮ ᱢᱮ᱾ ᱤᱧ ᱠᱟᱹᱴᱤᱡ ᱤᱧ ᱪᱚᱯᱚᱡ ᱧᱚᱜ ᱠᱟᱱᱟ, ᱵᱟᱹᱧ ᱟᱠᱚᱴ ᱫᱟᱲᱮᱭᱟᱜᱼᱟ᱾ ᱥᱟᱵᱮ ᱢᱮ᱾ ᱱᱩᱭ ᱫᱚ ᱮᱲᱮ ᱠᱟᱛᱷᱟ ᱨᱚᱲ ᱫᱚ ᱤᱱᱠᱟᱹ ᱛᱮᱫᱚ ᱵᱟᱭ ᱵᱟᱹᱜᱤᱭᱟ᱾ ᱥᱟᱵᱮ ᱢᱮᱧ ᱢᱮᱛᱟᱢ ᱠᱟᱱᱟ, ᱵᱮᱥ ᱴᱷᱤᱠ᱾ ᱥᱚᱲᱟ ᱢᱟᱹᱡᱩ ᱛᱮᱦᱮᱧ ᱫᱚᱞᱟᱝ ᱮᱢ ᱠᱟᱜ ᱠᱟᱱ ᱛᱟᱢᱟ᱾ ᱟᱞᱚᱢ ᱥᱟᱵᱤᱧᱟ᱾ ᱟᱞᱚᱢ ᱥᱟᱵᱤᱧᱟ᱾ ᱟᱞᱚᱢ ᱥᱟᱵᱤᱧᱟ᱾ ᱩᱨᱤᱡ ᱫᱚ ᱥᱟᱵᱮ ᱢᱮ᱾ ᱟᱞᱚᱢ ᱥᱟᱵᱤᱧᱟ, ᱟᱭᱳ᱾ ᱟᱞᱚᱢ ᱥᱟᱵᱤᱧᱟ᱾ ᱥᱚᱲᱟ ᱢᱟᱹᱡᱩ᱾ ᱪᱚᱞᱚ ᱱᱟᱝ ᱫᱚ ᱦᱟᱱᱟ ᱞᱟᱛᱟᱨ ᱴᱚᱞᱟ ᱵᱷᱟᱹᱴᱤ᱾ ᱟᱨ ᱛᱟᱞᱟ ᱩᱛᱟᱹᱨ ᱠᱟᱛᱮ ᱞᱟᱝ ᱪᱚᱯᱚᱡ ᱠᱚᱣᱟ ᱥᱮ᱾ ᱤᱱᱟᱹ ᱛᱟᱭᱱᱚᱢ ᱱᱩᱭ ᱢᱟᱹᱭ ᱡᱩᱣᱟᱜ ᱠᱟᱛᱷᱟᱧ ᱵᱩᱡᱷᱟᱹᱣᱮᱭᱟ᱾ ᱪᱚᱞᱚ ᱞᱟᱝ ᱭᱟ᱾ ᱯᱟᱸᱡᱟᱭᱤᱧ ᱢᱮ ᱞᱚᱜᱚᱱ᱾ ᱵᱟᱠᱷᱟᱱ ᱵᱟᱹᱜᱤ ᱦᱚᱴᱚ ᱢᱮ, ᱠᱟᱹᱢᱤ ᱪᱟᱵᱟᱭᱟ ᱦᱟᱸᱜ᱾ ᱦᱮᱸ ᱵᱟ, ᱟᱹᱵᱤᱱ ᱦᱟᱺᱰᱤ ᱯᱟᱹᱨᱣᱟᱹ ᱛᱮᱵᱤᱱ ᱧᱩ ᱵᱩᱞᱩᱜ ᱠᱷᱟᱹᱛᱤᱨ ᱟᱨ ᱥᱟᱨᱟ ᱜᱷᱟᱹᱲᱤᱡ ᱵᱤᱱ ᱛᱟᱯᱟᱢ ᱠᱷᱟᱹᱛᱤᱨ ᱤᱧ ᱫᱚ ᱠᱚᱢ ᱵᱚᱭᱚᱥ ᱨᱤᱧ ᱡᱟᱶᱟᱭᱮᱱᱟ᱾ ᱡᱟᱶᱟᱭ ᱚᱲᱟᱜ ᱨᱮ ᱥᱩᱠ ᱛᱤᱧ ᱥᱚᱝᱥᱟᱨᱟ ᱢᱮᱱᱛᱮ ᱫᱟᱨᱮ ᱩᱢᱩᱞᱤᱧ ᱵᱟᱪᱷᱟᱣ ᱧᱟᱢᱟᱱᱟ᱾ ᱢᱮᱱᱠᱷᱟᱱ ᱚᱱᱟ ᱫᱟᱨᱮ ᱩᱢᱩᱞ ᱦᱚᱸ ᱵᱟᱹᱭ ᱵᱟᱹᱭ ᱛᱮ ᱥᱟᱦᱟ ᱵᱟᱹᱜᱤᱭᱟᱹᱧ ᱠᱟᱱᱟ᱾ ᱠᱟᱹᱴᱤᱡ ᱠᱟᱹᱴᱤᱡ ᱠᱩᱲᱤ ᱜᱤᱫᱽᱨᱟᱹ ᱠᱚ ᱞᱟᱹᱭ ᱟᱸᱡᱚᱢ ᱟᱯᱮ ᱠᱟᱱᱟ, ᱤᱧ ᱞᱮᱠᱟ ᱠᱚᱢ ᱵᱚᱭᱚᱥ ᱨᱮ ᱟᱞᱚ ᱯᱮ ᱡᱟᱶᱟᱭᱚᱜᱼᱟ, ᱟᱨ ᱵᱟᱝᱠᱷᱟᱱ ᱡᱟᱶᱟᱭ ᱚᱲᱟᱜ ᱨᱮ ᱱᱚᱜᱼᱚ ᱱᱚᱝᱠᱟ ᱠᱚᱥᱴᱚ ᱧᱟᱢᱚᱜᱼᱟ᱾ ᱩᱱ ᱫᱚ ᱡᱟᱶᱟᱭ ᱚᱲᱟᱜ ᱨᱮᱢ ᱛᱟᱦᱮᱱᱟ ᱥᱮ ᱟᱭᱳ ᱵᱟᱵᱟ ᱚᱲᱟᱜ ᱨᱮᱢ ᱪᱟᱞᱟᱜᱼᱟ? ᱤᱧ ᱛᱮᱜᱮ ᱛᱚ ᱚᱲᱟᱜ ᱚᱲᱟᱜ ᱫᱩᱣᱟᱹᱨ ᱵᱟᱹᱜᱤ ᱠᱟᱛᱮ ᱢᱟᱧ ᱦᱮᱡ ᱟᱠᱟᱱᱟ᱾ ᱚᱠᱚᱭ ᱴᱷᱮᱱ ᱟᱫᱚᱧ ᱞᱟᱹᱭᱟ? ᱡᱟᱶᱟᱭ ᱠᱟᱛᱮ ᱡᱟᱶᱟᱭ ᱠᱚ ᱱᱚᱝᱠᱟ ᱠᱚ ᱫᱟᱫᱟᱞᱟ ᱢᱮᱱᱛᱮ ᱤᱧ ᱫᱚ ᱵᱟᱹᱧ ᱵᱟᱰᱟᱭᱟ᱾ ᱟᱨ ᱵᱟᱝᱠᱷᱟᱱ ᱤᱧ ᱫᱚ ᱡᱟᱶᱟᱭ ᱜᱮ ᱵᱟᱹᱧ ᱡᱟᱶᱟᱭ ᱠᱚᱣᱟ᱾ ᱤᱧ ᱟᱭᱳ, ᱤᱧ ᱵᱟᱵᱟ ᱫᱚ ᱚᱱᱟᱛᱮ ᱦᱟᱺᱰᱤ ᱯᱟᱹᱨᱣᱟᱹ ᱧᱩ ᱵᱩᱞ ᱠᱟᱛᱮ ᱚᱱᱠᱟ ᱠᱤᱱ ᱛᱟᱯᱟᱢᱟ᱾ ᱦᱟᱺᱰᱤ ᱯᱟᱹᱨᱣᱟᱹ ᱧᱩ ᱵᱩᱞ ᱦᱚᱲ ᱫᱚ ᱪᱮᱫ ᱠᱟᱹᱴᱤᱡ ᱦᱚᱸ ᱵᱩᱡᱷᱟᱹᱣ ᱜᱮ ᱛᱟᱠᱚ ᱵᱟᱹᱪᱩᱜᱼᱟ, ᱠᱷᱟᱹᱞᱤ ᱫᱟᱞ ᱟᱨ ᱫᱟᱞ᱾ ᱚᱠᱚᱭ ᱴᱷᱮᱱᱤᱧ ᱞᱟᱹᱭᱟ? ᱤᱧ ᱛᱮᱜᱮ ᱛᱚᱧ ᱦᱮᱡ ᱟᱠᱟᱱᱟ᱾ ᱟᱹᱛᱩ ᱢᱚᱬᱮ ᱦᱚᱲ ᱴᱷᱮᱱᱤᱧ ᱞᱟᱹᱭᱟ ᱟᱨ ᱩᱱᱠᱩ ᱜᱩᱨᱩᱯ ᱠᱩᱲᱤ ᱴᱷᱮᱱᱤᱧ ᱞᱟᱹᱭᱟ, ᱡᱟᱦᱟᱱᱟᱜ ᱠᱟᱛᱷᱟ ᱜᱮᱠᱚ ᱥᱟᱞᱟ ᱜᱚᱴᱟ ᱠᱟᱜ ᱛᱤᱧᱟ᱾ ᱟᱨ ᱵᱟᱝᱠᱷᱟᱱ ᱱᱩᱠᱤᱱ ᱫᱚᱠᱤᱱ ᱫᱟᱞ ᱜᱚᱡ ᱜᱤᱰᱤ ᱠᱟᱹᱧᱟ᱾ ᱱᱤᱛᱚᱜ ᱜᱤᱧ ᱪᱟᱞᱟᱜᱼᱟ, ᱞᱟᱹᱭ ᱩᱛᱟᱹᱨ ᱦᱚᱴᱚ ᱠᱟᱜ ᱜᱮ, ᱱᱤᱛ ᱜᱤᱧ ᱪᱟᱞᱟᱜᱼᱟ, ᱪᱟᱞᱟᱣ ᱩᱛᱟᱹᱨᱚᱜ ᱜᱮᱭᱟᱹᱧ᱾